ᱢᱤᱫᱴᱟᱝ ᱠᱩᱲᱤ ᱜᱤᱫᱽᱨᱟᱹᱭ ᱱᱟᱦᱟᱪᱟᱨ ᱮᱱᱟ᱾ ᱠᱳᱞᱠᱟᱛᱟ ᱟᱨᱡᱤ ᱠᱚᱨ ᱢᱮᱰᱤᱠᱮᱞ ᱠᱚᱞᱮᱡᱽ ᱨᱮ ᱢᱤᱫᱴᱟᱝ ᱛᱤᱨᱞᱟᱹᱭ ᱱᱟᱦᱟᱪᱟᱨ ᱮᱱᱟ᱾ ᱟᱵᱚ ᱩᱱᱤ ᱛᱤᱨᱞᱟᱹᱣᱟᱜ ᱦᱚᱸᱜᱼᱚᱭ ᱡᱮ ᱱᱟᱦᱟᱜ ᱩᱱᱤ ᱪᱮᱛᱟᱱ ᱢᱤᱫᱴᱟᱝ ᱥᱟᱨᱤᱨᱤᱠ, ᱢᱟᱱᱚᱥᱤᱠ ᱪᱮᱫ ᱞᱮᱠᱟᱱ ᱡᱤᱱᱤᱥ ᱪᱟᱞᱟᱣ ᱠᱟᱱᱟ, ᱚᱱᱟ ᱵᱚᱱ ᱟᱸᱜᱚᱪ ᱛᱤᱭᱳᱜ ᱟᱠᱟᱫᱟ᱾ ᱮᱵᱚᱝ ᱦᱟᱯᱮᱱ ᱫᱤᱱ ᱨᱮ ᱟᱵᱚᱨᱮᱱ ᱢᱟᱹᱭ ᱠᱚ ᱥᱮ ᱟᱵᱚ ᱞᱮᱠᱟᱱ ᱟᱨᱚ ᱛᱤᱨᱞᱟᱹ ᱠᱚ, ᱟᱵᱚᱨᱮᱱ ᱢᱟᱹᱭ ᱠᱚᱫᱚ ᱵᱟᱝ, ᱟᱵᱚ ᱠᱚᱜᱮ ᱡᱟᱛᱮ ᱟᱞᱚᱵᱚᱱ ᱱᱟᱦᱟᱪᱟᱨᱚᱜ ᱢᱟ, ᱚᱱᱟ ᱞᱟᱹᱜᱤᱫ ᱛᱮ ᱱᱚᱣᱟ ᱛᱷᱟᱱᱟ ᱠᱚᱨᱮᱱ ᱯᱩᱞᱤᱥ ᱠᱚ ᱡᱟᱦᱟᱸᱭ ᱯᱨᱚᱥᱟᱥᱚᱱᱤᱠ ᱞᱮᱵᱮᱞ ᱨᱮᱠᱚ ᱠᱟᱹᱢᱤᱭᱮᱫᱟ, ᱩᱱᱠᱩ ᱡᱟᱛᱮ ᱢᱤᱫᱴᱟᱝ ᱠᱚ ᱥᱚᱱᱛᱚᱨᱚᱜ ᱢᱟ ᱡᱮ ᱱᱚᱣᱟ ᱮᱞᱟᱠᱟ ᱨᱮᱱ ᱛᱤᱨᱞᱟᱹ ᱥᱮ ᱱᱚᱣᱟ ᱮᱞᱟᱠᱟ ᱨᱮᱱ ᱟᱨᱚ ᱦᱚᱱ ᱦᱚᱯᱚᱱ ᱠᱚ, ᱢᱟᱹᱡᱷᱤ ᱦᱚᱯᱚᱱ ᱠᱚ, ᱩᱱᱠᱩ ᱦᱮᱡ ᱠᱟᱛᱮ ᱜᱟᱯᱟ ᱦᱚᱸ ᱟᱞᱮ ᱵᱤᱨᱩᱫᱽ ᱨᱮ ᱢᱤᱫᱴᱟᱝ ᱱᱚᱝᱠᱟ ᱜᱮ ᱯᱨᱚᱛᱤᱵᱟᱫᱤ ᱢᱤᱪᱷᱤᱞ ᱠᱚ ᱟᱹᱜᱩᱭᱟ, ᱟᱞᱮ ᱴᱷᱮᱱ ᱜᱟᱨᱡᱟᱣ ᱠᱟᱛᱮ ᱚᱱᱟ ᱨᱮᱱᱟᱜ ᱠᱩᱠᱞᱤ ᱠᱚ ᱫᱚᱦᱚᱭᱟ᱾ ᱚᱱᱟᱛᱮ ᱵᱤᱥᱮᱥ ᱠᱚᱨᱮ ᱛᱤᱨᱞᱟᱹ ᱠᱚᱫᱚ ᱟᱨᱚ ᱥᱟᱨᱦᱟᱣ ᱤᱧ ᱪᱟᱞ ᱟᱠᱚ ᱠᱟᱱᱟ᱾ ᱛᱮᱦᱮᱧ ᱞᱮᱠᱟᱱ ᱫᱤᱱ ᱨᱮ ᱟᱵᱚ ᱢᱤᱫᱴᱟᱝ ᱩᱭᱦᱟᱹᱨ ᱨᱮᱱᱟᱜ ᱞᱟᱹᱠᱛᱤ ᱢᱮᱱᱟᱜ ᱛᱟᱵᱚᱱᱟ᱾ ᱧᱮᱞ ᱫᱟᱵᱚᱱ, ᱟᱵᱚ ᱡᱩᱫᱤ ᱵᱚᱱ ᱧᱮᱞ ᱟᱹᱜᱩᱭᱟ, ᱯᱟᱹᱦᱤᱞ ᱦᱚᱸ ᱛᱤᱨᱞᱟᱹ ᱫᱚᱠᱚ ᱱᱟᱦᱟᱪᱟᱨ ᱟᱠᱟᱱᱟ, ᱱᱤᱛᱟᱜ ᱦᱚᱸᱠᱚ ᱱᱟᱦᱟᱪᱟᱨᱚᱜ ᱠᱟᱱᱟ᱾ ᱯᱟᱹᱦᱤᱞᱟᱜ ᱡᱟᱦᱟᱸ ᱱᱟᱦᱟᱪᱟᱨ, ᱚᱱᱟ ᱫᱚ ᱚᱲᱟᱜ ᱵᱷᱤᱛᱨᱤ ᱨᱮᱱᱟᱜ ᱱᱟᱦᱟᱪᱟᱨ᱾ ᱪᱮᱫ ᱞᱮᱠᱟ? ᱧᱩ ᱵᱩᱞ ᱠᱟᱛᱮ ᱮ ᱫᱟᱞᱮᱭᱟ, ᱛᱚᱞᱮᱭᱟᱭ, ᱚᱲᱟᱜ ᱦᱚᱲ ᱠᱚ ᱱᱟᱦᱟᱪᱟᱨ ᱟᱠᱟᱫᱮᱭᱟ, ᱟᱛᱳ ᱨᱮᱦᱚᱸ ᱠᱟᱹᱴᱤᱡ ᱠᱚ ᱱᱟᱦᱟᱪᱟᱨ ᱟᱠᱟᱫᱮᱭᱟ᱾ ᱢᱮᱱᱠᱷᱟᱱ ᱱᱮᱛᱟᱨᱟᱜ ᱱᱟᱦᱟᱪᱟᱨ ᱫᱚ, ᱚᱱᱟ ᱨᱮᱱᱟᱜ ᱢᱟᱱ ᱫᱚ ᱯᱟᱹᱦᱤᱞ ᱠᱷᱚᱱ ᱟᱨᱚ ᱯᱟᱸᱪ ᱜᱩᱱ ᱵᱮᱥᱤ ᱠᱟᱱᱟ᱾ ᱪᱮᱫ ᱞᱮᱠᱟ? ᱱᱮᱛᱟᱨ ᱫᱚ ᱛᱤᱨᱞᱟᱹ ᱡᱟᱦᱟᱸ ᱠᱚ ᱱᱟᱦᱟᱪᱟᱨᱚᱜ ᱠᱟᱱᱟ, ᱚᱸᱰᱮ ᱫᱚ ᱱᱟᱦᱟᱪᱟᱨ ᱦᱚᱸᱭ ᱱᱟᱦᱟᱪᱟᱨᱚᱜ ᱠᱟᱱᱟ ᱟᱨ ᱩᱱᱤᱭᱟᱜ ᱡᱤᱭᱚᱱ ᱦᱚᱸ ᱪᱟᱞᱟᱜ ᱠᱟᱱ ᱛᱟᱭᱟ᱾ ᱢᱟᱱᱮ ᱩᱱᱤ ᱫᱚ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱨᱮᱱᱟᱜ ᱚᱥᱛᱤᱛᱛᱚ ᱜᱮ ᱪᱟᱵᱟᱜ ᱠᱟᱱ ᱛᱟᱭᱟ᱾ ᱛᱟᱦᱞᱮ ᱱᱚᱝᱠᱟ ᱛᱮᱫᱚ ᱫᱤᱱ ᱫᱤᱱ ᱟᱨᱚ ᱟᱵᱚ ᱛᱤᱨᱞᱟᱹ ᱵᱚᱱ ᱱᱟᱦᱟᱪᱟᱨᱚᱜᱼᱟ ᱟᱨ ᱟᱵᱚ ᱠᱚ ᱜᱚᱡ ᱵᱚᱱᱟ᱾ ᱛᱟᱦᱞᱮ ᱛᱤᱨᱞᱟᱹ ᱜᱮᱛᱚ ᱠᱚ ᱪᱟᱵᱟ ᱵᱚᱱᱟ᱾ ᱪᱮᱫᱟᱜ ᱠᱚ ᱪᱟᱵᱟᱭᱮᱫ ᱵᱚᱱᱟ, ᱚᱱᱟ ᱦᱚᱸ ᱢᱤᱫᱴᱟᱝ ᱩᱭᱦᱟᱹᱨ ᱨᱮᱱᱟᱜ ᱞᱟᱹᱠᱛᱤ ᱠᱟᱱᱟ᱾ ᱡᱮ ᱟᱵᱚ ᱫᱚ ᱠᱟᱭᱨᱤ ᱵᱚᱱ ᱩᱨᱩᱢᱮᱫ ᱠᱚᱣᱟ, ᱚᱠᱚᱭ ᱠᱚ ᱟᱵᱚ ᱪᱮᱛᱟᱱ ᱠᱚ ᱱᱟᱦᱟᱪᱟᱨᱮᱫᱟ ᱩᱱᱠᱩ ᱵᱚᱱ ᱩᱨᱩᱢ ᱧᱟᱢᱮᱫ ᱠᱚᱣᱟ᱾ ᱩᱨᱩᱢ ᱧᱟᱢ ᱞᱮᱠᱷᱟᱱ ᱩᱱᱤ ᱞᱟᱹᱭᱫᱟ, "ᱱᱩᱭ ᱵᱟᱧᱪᱟᱣ ᱫᱚᱦᱚᱭᱮᱭᱟᱹᱧ, ᱢᱟᱱᱮ ᱤᱧ ᱫᱚ ᱟᱫᱚ ᱵᱷᱚᱵᱤᱥᱥᱚᱛ ᱨᱮ ᱟᱨᱚ ᱮᱴᱟᱜ ᱠᱚ ᱵᱟᱹᱧ ᱱᱟᱦᱟᱪᱟᱨ ᱫᱟᱲᱮᱭᱟᱠᱚᱣᱟ, ᱛᱟᱦᱞᱮ ᱱᱩᱭ ᱱᱟᱦᱟᱪᱟᱨ ᱦᱚᱧ ᱱᱟᱦᱟᱪᱟᱨᱮᱭᱟ ᱟᱨ ᱩᱱᱤ ᱜᱚᱡ ᱦᱚᱧ ᱜᱚᱡᱮᱭᱟ᱾" ᱟᱫᱚ ᱱᱚᱰᱮ ᱢᱤᱫᱴᱟᱝ ᱩᱭᱦᱟᱹᱨ ᱨᱮᱱᱟᱜ ᱞᱟᱹᱠᱛᱤ ᱢᱮᱱᱟᱜ ᱛᱟᱵᱚᱱᱟ ᱡᱮ ᱛᱟᱦᱞᱮ ᱡᱟᱦᱟᱸᱭᱮ ᱱᱟᱦᱟᱪᱟᱨᱚᱜᱼᱟ, ᱩᱱᱤ ᱫᱚ ᱚᱱᱮ ᱱᱟᱦᱟᱪᱟᱨ ᱦᱚᱸᱭ ᱱᱟᱦᱟᱪᱟᱨᱚᱜᱼᱟ ᱟᱨ ᱱᱚᱣᱟ ᱫᱷᱩᱲᱤ ᱫᱷᱟᱹᱨᱛᱤ ᱠᱷᱚᱱ ᱩᱱᱤᱭᱟᱜ ᱡᱤᱣᱤ ᱵᱟᱹᱛᱤ ᱦᱚᱸ ᱤᱬᱤᱡᱚᱜᱼᱟ? ᱵᱟᱝ, ᱱᱚᱝᱠᱟ ᱫᱚ ᱵᱟᱵᱚᱱ ᱥᱟᱦᱟᱣᱟ᱾ ᱟᱨ ᱵᱟᱝ ᱵᱚᱱ ᱥᱟᱦᱟᱣ ᱫᱟᱲᱮᱭᱟᱜ ᱠᱟᱱ ᱛᱮᱜᱮ ᱛᱮᱦᱮᱧ ᱱᱚᱰᱮ ᱟᱵᱚ ᱱᱚᱣᱟ ᱡᱚᱢᱮᱞᱟᱭ ᱵᱚᱱ ᱛᱮᱭᱟᱨ ᱟᱠᱟᱫᱟ, ᱥᱮ ᱯᱨᱚᱛᱤᱵᱟᱫᱤ ᱥᱮ ᱵᱤᱠᱠᱷᱳᱵᱷ ᱢᱤᱫᱴᱟᱝ ᱢᱤᱪᱷᱤᱞ ᱵᱚᱱ ᱟᱹᱜᱩ ᱟᱠᱟᱫᱟ᱾ ᱟᱨ ᱱᱚᱰᱮ ᱛᱷᱟᱱᱟ ᱨᱮᱱ ᱟᱭᱥᱤ ᱴᱷᱮᱱ ᱢᱮᱢᱳᱨᱮᱱᱰᱟᱢ ᱵᱚᱱ ᱮᱢ ᱠᱮᱫᱟ᱾ ᱟᱨᱦᱚᱸ ᱱᱚᱣᱟ ᱮᱞᱟᱠᱟ ᱨᱮᱱ ᱡᱟᱦᱟᱸᱭ ᱡᱩᱣᱟᱹᱱ ᱵᱚᱭᱦᱟ ᱠᱚ ᱢᱮᱱᱟᱜ ᱠᱚ ᱛᱟᱵᱚᱱᱟ, ᱪᱮᱫᱟᱜ ᱤᱧ ᱞᱟᱹᱭᱟ ᱡᱩᱣᱟᱹᱱ ᱵᱚᱭᱦᱟ ᱠᱚᱜᱮ ᱠᱚ ᱦᱩᱭᱩᱜ ᱠᱟᱱᱟ ᱦᱟᱯᱮᱱ ᱫᱤᱱ ᱨᱮᱱ, ᱢᱟᱱᱮ ᱱᱚᱣᱟ ᱟᱵᱚᱣᱟᱜ ᱱᱚᱣᱟ ᱮᱞᱟᱠᱟ ᱨᱮᱱ ᱡᱮ ᱦᱟᱯᱮᱱ ᱫᱤᱱ ᱪᱮᱫ ᱞᱮᱠᱟᱛᱮ ᱪᱟᱞᱟᱜᱼᱟ, ᱦᱟᱯᱮᱱ ᱫᱤᱱ ᱨᱮ ᱪᱮᱫ ᱞᱮᱠᱟ ᱠᱚ ᱡᱟᱸᱜᱮ ᱫᱟᱨᱟᱢᱟ, ᱚᱱᱠᱟᱱ ᱢᱤᱫᱴᱟᱝ ᱦᱚᱯᱚᱱ ᱠᱟᱱᱟ ᱠᱚ᱾ ᱚᱱᱟᱛᱮ ᱩᱱᱠᱩ ᱴᱷᱮᱱ ᱤᱧᱟᱹᱜ ᱱᱮᱦᱚᱨ ᱡᱮ ᱟᱵᱚ ᱫᱚ ᱟᱛᱳ ᱟᱛᱳ ᱢᱤᱫᱴᱟᱝ ᱠᱟᱛᱮ, ᱚᱱᱛᱚᱛᱚ ᱪᱟᱸᱫᱳ ᱨᱮ ᱢᱤᱫᱴᱟᱝ ᱠᱟᱛᱮ ᱫᱩᱯᱲᱩᱵ ᱵᱚᱱ ᱫᱚᱦᱚᱭᱟ᱾ ᱫᱩᱯᱲᱩᱵ ᱫᱚᱦᱚ ᱠᱟᱛᱮ ᱛᱤᱨᱞᱟᱹ ᱠᱚ ᱟᱵᱚᱣᱟᱜ ᱡᱟᱦᱟᱸ ᱦᱩᱰᱤᱧ ᱢᱟᱪᱷᱟ ᱵᱚᱦᱚᱜ ᱠᱷᱚᱱ ᱡᱟᱦᱟᱸ ᱞᱮᱠᱟᱱ ᱵᱷᱟᱵᱽᱱᱟ ᱪᱤᱱᱛᱟᱹ ᱜᱮ ᱩᱰᱩᱝᱚᱜ ᱠᱟᱱᱟ, ᱛᱤᱨᱞᱟᱹ ᱠᱚ ᱛᱟᱞᱟ ᱨᱮᱵᱚᱱ ᱥᱚᱫᱚᱨᱟ᱾ ᱛᱤᱨᱞᱟᱹᱣᱟᱜ ᱦᱟᱛᱟᱝ ᱦᱚᱸ ᱟᱹᱰᱤ ᱞᱟᱥᱮᱨᱟ᱾ ᱢᱤᱫᱴᱟᱝ ᱚᱲᱟᱜ ᱥᱚᱝᱥᱟᱨ, ᱚᱵᱷᱟᱵ ᱚᱱᱚᱴᱚᱱ ᱚᱲᱟᱜ ᱥᱚᱝᱥᱟᱨ ᱠᱚ ᱪᱟᱞᱟᱣ ᱮᱫᱟ, ᱟᱨ ᱟᱠᱚ ᱪᱤᱠᱟᱹ ᱛᱮᱠᱚ ᱨᱚᱠᱠᱷᱟᱜᱼᱟ, ᱚᱱᱟ ᱵᱟᱠᱚ ᱫᱟᱲᱮᱭᱟᱜᱼᱟ, ᱚᱱᱟ ᱫᱚ ᱵᱟᱝ᱾ ᱢᱮᱱᱠᱷᱟᱱ ᱚᱱᱟ ᱛᱤ ᱨᱮᱠᱚ ᱯᱨᱚᱭᱳᱜᱟ, ᱪᱮᱫ ᱞᱮᱠᱟ ᱨᱮᱠᱚ ᱯᱨᱚᱭᱳᱜᱟ? ᱢᱤᱫᱴᱟᱝ ᱦᱚᱲ ᱟᱡ ᱱᱚᱝᱠᱟᱭ ᱱᱟᱦᱟᱪᱟᱨᱮ ᱠᱟᱱᱟ, ᱢᱤᱫ ᱫᱤᱱ ᱱᱚᱝᱠᱟᱭ ᱱᱟᱦᱟᱪᱟᱨ ᱟᱠᱟᱫᱮᱭᱟ, ᱫᱚᱥᱟᱨ ᱫᱤᱱ ᱱᱚᱝᱠᱟᱭ ᱱᱟᱦᱟᱪᱟᱨᱮ ᱠᱟᱱᱟ, ᱩᱱᱤ ᱟᱡ ᱮ ᱥᱟᱥᱮᱛᱮ ᱠᱟᱱᱟ, ᱢᱤᱫᱴᱟᱝ ᱦᱩᱢᱠᱤ ᱮᱢᱟᱭ ᱠᱟᱱᱟᱭ, ᱱᱚᱣᱟ ᱡᱩᱫᱤᱢ ᱞᱟᱹᱭᱟ ᱱᱚᱣᱟ, ᱩᱱᱤ ᱚᱱᱟ ᱠᱷᱚᱱ ᱩᱰᱩᱝ ᱡᱚᱝ ᱛᱮ ᱪᱮᱫ ᱯᱚᱱᱛᱷᱟᱭ ᱚᱵᱚᱞᱚᱢᱵᱚᱱᱟ, ᱪᱮᱫ ᱡᱤᱱᱤᱥᱮ ᱠᱚᱨᱟᱣ ᱫᱟᱲᱮᱭᱟᱜᱼᱟ, ᱱᱚᱣᱟ ᱠᱚ ᱩᱱᱠᱩᱣᱟᱜ ᱦᱟᱛᱟᱝ ᱨᱮ ᱠᱟᱹᱴᱤᱡ ᱵᱚᱱ ᱵᱚᱞᱚᱭ ᱢᱟ᱾ ᱡᱚᱛᱚ ᱱᱚᱣᱟ ᱠᱚ ᱡᱤᱱᱤᱥ ᱠᱟᱛᱮ ᱡᱚᱛᱚ ᱵᱚᱱ ᱟᱞᱳᱪᱚᱱᱟᱭᱟ, ᱡᱚᱛᱚ ᱵᱚᱱ ᱞᱟᱹᱭᱟ, ᱡᱚᱛᱚ ᱵᱚᱱ ᱯᱟᱥᱱᱟᱣᱟ, ᱛᱚᱵᱮ ᱟᱵᱚᱨᱮᱱ ᱦᱟᱯᱮᱱ ᱫᱤᱱ ᱨᱮ ᱟᱵᱚᱨᱮᱱ ᱛᱤᱨᱞᱟᱹ ᱠᱚ, ᱢᱟᱱᱮ, ᱟᱠᱚ ᱵᱟᱧᱪᱟᱣ ᱞᱟᱹᱜᱤᱫ ᱛᱮ, ᱟᱠᱚ ᱡᱟᱦᱟᱸᱭᱮ ᱟᱠᱨᱚᱢᱚᱱᱮ ᱠᱟᱱᱟ ᱩᱱᱤ ᱠᱷᱚᱱ ᱟᱛᱛᱚᱨᱚᱠᱠᱷᱟ ᱞᱟᱹᱜᱤᱫ ᱛᱮ ᱵᱷᱟᱜᱮ ᱰᱟᱦᱟᱨ ᱵᱚᱱ ᱩᱫᱩᱜ ᱥᱚᱫᱚᱨ ᱫᱟᱲᱮᱭᱟᱠᱚᱣᱟ᱾ ᱢᱟ ᱮᱱᱠᱷᱟᱱ ᱞᱟᱹᱭ ᱨᱮᱱᱟᱜ ᱢᱟ ᱟᱹᱰᱤ ᱜᱟᱱ ᱜᱮ ᱢᱮᱱᱟᱜᱼᱟ, ᱢᱮᱱᱠᱷᱟᱱ ᱚᱠᱛᱚ ᱦᱚᱸ ᱟᱹᱰᱤ ᱯᱚᱞᱚᱢ ᱟᱠᱟᱱᱟ᱾ ᱢᱟ ᱮᱱᱠᱷᱟᱱ ᱟᱨᱦᱚᱸ ᱥᱟᱱᱟᱢ ᱠᱚ ᱡᱟᱦᱟᱸᱭ ᱠᱚᱯᱮ ᱦᱮᱡ ᱥᱮᱴᱮᱨ ᱟᱠᱟᱱᱟ, ᱱᱟᱭᱛᱮ ᱱᱟᱯᱟᱭ ᱛᱮ ᱚᱲᱟᱜ ᱠᱚ ᱥᱮᱱᱚᱜ ᱛᱟᱵᱚᱱ ᱯᱮ᱾ ᱟᱨ ᱤᱧ ᱯᱟᱦᱴᱟ ᱠᱷᱚᱱ ᱱᱚᱝᱠᱟ ᱜᱮ ᱟᱨᱚ ᱦᱩᱞᱥᱟᱹᱭ ᱢᱤᱫᱴᱟᱝ ᱯᱨᱚᱛᱤᱵᱟᱫᱤ ᱡᱚᱦᱟᱨ ᱟᱨ ᱥᱟᱨᱦᱟᱣ ᱛᱟᱦᱮᱱ ᱠᱟᱱᱟ᱾